ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱚᱨᱡᱮᱱᱴ ᱵᱮᱥᱤᱥ ᱛᱮ ᱱᱚᱣᱟ ᱵᱷᱤᱰᱤᱭᱳ ᱫᱚᱧ ᱵᱮᱱᱟᱣᱮᱫᱼᱟ᱾ ᱛᱚ ᱱᱤᱛᱚᱜ ᱚᱠᱛᱚ ᱦᱩᱭᱮᱱ ᱜᱮᱭᱟ 4 ᱵᱟᱡᱮ᱾ ᱥᱮᱛᱟᱜ ᱠᱷᱚᱱ ᱤᱧ ᱫᱚ ᱤᱧᱟᱹᱜ ᱠᱟᱹᱢᱤ ᱨᱤᱧ ᱪᱟᱞᱟᱣ ᱞᱮᱱᱟ, ᱯᱩᱨᱟᱹ ᱵᱮᱥᱛᱚ ᱨᱤᱧ ᱛᱟᱦᱮᱸ ᱠᱟᱱᱟ᱾ ᱥᱮᱛᱟᱜ ᱨᱮ ᱵᱮᱨᱮᱫ ᱥᱚᱸᱜᱮ ᱦᱟᱸᱜ ᱚᱲᱟᱜ ᱠᱚᱨᱮᱱᱟᱜ ᱠᱟᱹᱢᱤ ᱠᱚ ᱪᱷᱤᱸᱰᱟᱹᱣ ᱵᱟᱲᱟ ᱠᱟᱛᱮᱫ ᱦᱟᱸᱜ ᱤᱧ ᱪᱟᱞᱟᱣ ᱞᱮᱱᱟ ᱵᱮᱝᱠ ᱥᱮᱱ᱾ ᱵᱮᱝᱠ ᱢᱮᱱᱟᱜᱼᱟ ᱵᱚᱢᱵᱮ ᱪᱷᱚᱠ ᱨᱮ, ᱤᱭᱩᱴᱩᱵᱽ ᱯᱮᱢᱮᱱᱴ ᱤᱫᱤ ᱠᱟᱛᱮᱫ ᱠᱟᱹᱴᱤᱡ ᱦᱟᱱᱛᱮ ᱱᱟᱛᱮ ᱧᱚᱜ ᱞᱮᱱᱟ᱾ ᱛᱚ ᱚᱸᱰᱮᱱᱟᱜ ᱠᱟᱹᱢᱤ ᱪᱟᱵᱟ ᱠᱟᱛᱮᱫ ᱠᱚᱞᱮᱡᱽ ᱠᱟᱹᱴᱤᱡ ᱤᱧ ᱵᱚᱞᱚ ᱧᱚᱜ ᱮᱱᱟ᱾ ᱠᱚᱞᱮᱡᱽ ᱨᱮ ᱱᱟᱥᱮᱱᱟᱜ ᱡᱮᱦᱮᱛᱩ ᱟᱹᱰᱤ ᱫᱤᱱ ᱠᱷᱚᱱ ᱵᱟᱹᱧ ᱪᱟᱞᱟᱣ ᱠᱟᱱᱟ, ᱟᱫᱚᱧ ᱵᱷᱟᱹᱵᱤ ᱠᱮᱜᱼᱟ ᱠᱟᱹᱴᱤᱡ ᱤᱧ ᱠᱞᱟᱥ ᱛᱟᱨᱟᱭᱟ᱾ ᱚᱱᱟ ᱠᱷᱟᱹᱛᱤᱨ ᱯᱷᱟᱥᱴ ᱤᱭᱟᱨ ᱡᱮᱦᱮᱛᱩ ᱯᱩᱭᱞᱩ ᱠᱞᱟᱥ ᱠᱟᱱᱟ, ᱟᱫᱚ ᱚᱱᱟ ᱠᱷᱟᱹᱛᱤᱨ ᱤᱧ ᱵᱚᱞᱚ ᱧᱚᱜ ᱮᱱᱟ᱾ ᱯᱩᱭᱞᱩ ᱱᱟᱥᱮᱱᱟᱜ ᱤᱧ ᱠᱞᱟᱥ ᱵᱟᱲᱟ ᱠᱮᱜᱼᱟ, ᱢᱟᱥᱴᱟᱨ ᱠᱚ ᱥᱟᱞᱟᱜ ᱤᱧ ᱧᱮᱯᱮᱞ ᱵᱟᱲᱟᱭᱮᱱ ᱛᱮ ᱨᱚᱯᱚᱲ ᱵᱟᱲᱟ ᱠᱟᱛᱮᱫ ᱤᱧ ᱦᱮᱡ ᱮᱱᱟ᱾ ᱦᱮᱡ ᱮᱱ ᱛᱟᱭᱚᱢ ᱤᱱᱟᱹ ᱯᱚᱨᱮ ᱚᱲᱟᱜ ᱤᱧ ᱥᱮᱴᱮᱨ ᱟᱠᱟᱱᱟ ᱤᱱᱟᱹ 3:30 ᱵᱟᱡᱮ ᱠᱚᱥᱮᱫ᱾ ᱠᱷᱟᱹᱞᱤ ᱛᱤ ᱠᱚ ᱟᱹᱨᱩᱵ ᱵᱟᱲᱟ ᱠᱟᱛᱮᱫ ᱦᱟᱸᱜ ᱤᱧ ᱡᱚᱢ ᱞᱟᱹᱜᱤᱫᱼᱟ ᱫᱟᱠᱟ, ᱢᱤᱫᱴᱟᱝ ᱠᱚᱞ ᱥᱮᱴᱮᱨ ᱮᱱᱟ᱾ ᱠᱚᱞ ᱥᱮᱴᱮᱨ ᱟᱠᱟᱱᱟ, ᱚᱱᱟᱧ ᱧᱮᱞ ᱠᱮᱜᱼᱟ ᱡᱚᱠᱷᱚᱱ ᱚᱱᱟ ᱢᱟᱲᱟᱝ ᱨᱮ ᱚᱱᱟ ᱱᱚᱢᱵᱚᱨ ᱛᱮ ᱟᱨᱦᱚᱸ ᱟᱹᱰᱤᱜᱟᱱ ᱠᱚᱞ ᱥᱮᱴᱮᱨ ᱞᱮᱱᱟ᱾ ᱟᱫᱚ ᱤᱧ ᱞᱟᱹᱭᱮᱫ ᱟᱹᱧ ᱚᱠᱚᱭᱟᱜ ᱱᱚᱢᱵᱚᱨ ᱠᱟᱱᱟ, ᱦᱟᱯᱮᱧ ᱨᱤᱥᱤᱵᱷ ᱞᱮᱜᱮ᱾ ᱟᱫᱚ ᱚᱱᱠᱟ ᱢᱟ ᱚᱱᱱᱚ ᱱᱚᱢᱵᱚᱨ ᱛᱮ ᱵᱟᱹᱧ ᱨᱤᱥᱤᱵᱷ ᱜᱮᱭᱟ, ᱟᱫᱚ ᱟᱹᱰᱤ ᱫᱷᱟᱣ ᱠᱚ ᱠᱚᱞ ᱠᱷᱟᱱ ᱫᱚᱧ ᱨᱤᱥᱤᱵᱷ ᱜᱮᱭᱟ᱾ ᱟᱫᱚᱧ ᱨᱤᱥᱤᱵᱷ ᱠᱮᱜᱼᱟ᱾ ᱨᱤᱥᱤᱵᱷ ᱠᱮᱫ ᱛᱟᱭᱚᱢ ᱩᱱᱠᱤᱱ ᱜᱚᱢᱠᱮ ᱛᱤᱠᱤᱱ ᱠᱤᱱ ᱞᱟᱹᱭ ᱥᱚᱫᱚᱨ ᱠᱮᱜᱼᱟ, ᱟᱪᱪᱷᱟ, ᱵᱟᱦᱟᱫᱩᱨ ᱜᱚᱢᱠᱮ, ᱟᱨ ᱟᱹᱞᱤᱧ ᱯᱟᱥᱴᱟ ᱛᱮ ᱞᱤᱧ ᱞᱟᱹᱭ ᱥᱚᱫᱚᱨᱮᱜᱼᱟ ᱢᱤᱫᱴᱟᱝ ᱠᱟᱛᱷᱟ, ᱟᱹᱵᱤᱱ ᱡᱮ ᱥᱮᱛᱟᱜ ᱡᱟᱦᱟᱸ ᱵᱷᱤᱰᱤᱭᱳ ᱵᱤᱱ ᱵᱮᱱᱟᱣ ᱞᱮᱜᱼᱟ, ᱥᱮᱛᱟᱜ ᱵᱷᱤᱰᱤᱭᱳ ᱡᱟᱦᱟᱸ ᱵᱤᱱ ᱵᱮᱱᱟᱣ ᱞᱮᱜᱼᱟ, ᱚᱱᱟ ᱫᱚ ᱰᱤᱞᱤᱴ ᱠᱟᱜ ᱵᱤᱱ᱾ ᱤᱧᱤᱧ ᱩᱭᱦᱟᱹᱨ ᱵᱟᱲᱟ ᱠᱮᱜᱼᱟ, ᱥᱮᱛᱟᱜ ᱪᱮᱫ ᱵᱷᱤᱰᱤᱭᱳᱧ ᱵᱮᱱᱟᱣ ᱞᱮᱜᱼᱟ? ᱥᱮᱛᱟᱜ ᱡᱟᱦᱟᱸ ᱵᱷᱤᱰᱤᱭᱳᱧ ᱵᱮᱱᱟᱣ ᱞᱮᱜᱼᱟ, ᱚᱱᱟ ᱨᱮᱱᱟᱜ ᱴᱟᱭᱴᱮᱞ ᱛᱟᱦᱮᱸ ᱠᱟᱱᱟ, ᱵᱟᱹᱦᱩ ᱠᱩᱲᱤ ᱱᱟᱭᱴᱤ ᱦᱚᱨᱚᱜ ᱢᱟᱱᱟ ᱜᱮᱭᱟ, ᱡᱮ ᱵᱟᱹᱦᱩ ᱠᱩᱲᱤ ᱱᱟᱭᱴᱤ ᱦᱚᱨᱚᱜ ᱢᱟᱱᱟ ᱜᱮᱭᱟ᱾ ᱛᱚ ᱚᱱᱮ ᱚᱱᱟ ᱴᱟᱭᱴᱮᱞ ᱛᱮ ᱢᱤᱫᱴᱟᱝ ᱵᱷᱤᱰᱤᱭᱳᱧ ᱵᱮᱱᱟᱣ ᱞᱮᱜᱼᱟ᱾ ᱟᱨ ᱚᱱᱟ ᱵᱷᱤᱰᱤᱭᱳ ᱨᱮᱫᱚ ᱱᱚᱝᱠᱟ ᱛᱟᱦᱮᱸ ᱠᱟᱱᱟ, ᱥᱟᱨᱟᱝᱥᱚ ᱟᱨ ᱵᱟᱝ ᱵᱷᱤᱛᱤᱨ ᱨᱮᱫᱚ ᱛᱟᱦᱮᱸ ᱠᱟᱱᱟ ᱱᱚᱝᱠᱟ, ᱢᱤᱫᱴᱟᱝ ᱡᱮ ᱯᱩᱨᱩᱫᱷᱩᱞ ᱜᱚᱢᱠᱮ ᱛᱟᱹᱠᱤᱱ ᱠᱤᱪᱷᱩᱜᱟᱱ ᱥᱴᱮᱴᱢᱮᱱᱴ ᱠᱤᱱ ᱞᱟᱹᱭ ᱞᱮᱜᱼᱟ᱾ ᱚᱱᱟ ᱥᱴᱮᱴᱢᱮᱱᱴ ᱯᱟᱨᱥᱳᱱᱟᱞᱤ ᱤᱧ ᱴᱷᱤᱠ ᱵᱟᱹᱧ ᱵᱩᱡᱷᱟᱹᱣ ᱞᱮᱜᱼᱟ᱾ ᱴᱷᱤᱠ ᱵᱟᱹᱧ ᱵᱩᱡᱷᱟᱹᱣ ᱞᱮᱫ ᱛᱮ ᱚᱱᱟ ᱥᱳᱥᱟᱞ ᱢᱤᱰᱤᱭᱟ ᱨᱤᱧ ᱚᱱᱟ ᱤᱫᱤ ᱠᱟᱛᱮ ᱤᱧ ᱞᱟᱹᱭ ᱥᱚᱫᱚᱨ ᱞᱮᱜᱼᱟ᱾ ᱢᱟᱱᱮ ᱩᱱᱠᱤᱱ ᱡᱟᱦᱟᱸ ᱠᱤᱱ ᱞᱟᱹᱭ ᱞᱮᱜᱼᱟ, ᱚᱱᱟ ᱤᱧᱟᱹᱜ ᱢᱚᱱᱮ ᱛᱤᱧ ᱵᱷᱟᱹᱵᱤ ᱠᱮᱜᱼᱟ, ᱱᱚᱣᱟ ᱫᱚ ᱱᱤᱛᱟᱜ ᱡᱩᱜᱽ ᱨᱮᱫᱚ ᱚᱠᱚᱭ ᱦᱚᱸ ᱱᱚᱝᱠᱟᱱ ᱠᱟᱛᱷᱟ ᱫᱚ ᱵᱟᱠᱚ ᱠᱩᱥᱤᱭᱟᱜ ᱠᱟᱱᱟ᱾ ᱟᱨ ᱱᱚᱣᱟ ᱠᱚᱫᱚ ᱯᱟᱹᱦᱤᱞ ᱞᱟᱹᱭ ᱞᱮᱠᱷᱟᱱ ᱫᱚ ᱜᱟᱱ ᱠᱚᱜ ᱜᱮᱭᱟ᱾ ᱱᱤᱛᱟᱜ ᱡᱩᱜᱽ ᱨᱮᱢᱟ ᱡᱮ ᱡᱟᱦᱟᱨ ᱢᱚᱱ ᱢᱟᱱᱤ᱾ ᱱᱮᱛᱟᱨ ᱢᱟᱵᱚᱱ ᱧᱮᱞᱮᱫ ᱜᱮᱭᱟ, ᱡᱟᱦᱟᱸᱭ ᱢᱤᱫ ᱦᱚᱲ ᱵᱮᱥ ᱠᱟᱛᱷᱟ ᱢᱮᱛᱟᱭ ᱢᱮ, ᱵᱟᱭ ᱟᱸᱡᱚᱢᱟ᱾ ᱢᱤᱫᱴᱟᱝ ᱦᱚᱲ ᱦᱟᱺᱰᱤ ᱧᱩ ᱢᱟᱱᱟᱭ ᱢᱮ, ᱩᱱᱤ ᱛᱟᱹᱦᱩᱭ ᱧᱩᱭᱟ ᱦᱟᱺᱰᱤ᱾ ᱚᱱᱮ ᱚᱱᱠᱟ ᱠᱟᱛᱷᱟ᱾ ᱱᱤᱛᱟᱜ ᱡᱩᱜᱽ ᱨᱮᱫᱚ ᱚᱱᱮ ᱚᱱᱠᱟ, ᱡᱮ ᱡᱟᱦᱟᱨ᱾ ᱟᱫᱚ ᱞᱟᱥᱴ ᱨᱮ ᱱᱚᱝᱠᱟ ᱠᱚ ᱞᱟᱹᱭᱟ, "ᱟᱢ ᱡᱚᱢᱟᱜ ᱮᱢ ᱤᱢᱟᱹᱧ ᱠᱟᱱᱟ?" ᱵᱟᱝᱟ, ᱟᱢ ᱡᱮ ᱱᱩᱱᱟᱹᱜ ᱠᱟᱛᱷᱟᱢ ᱢᱤᱛᱟᱹᱧ ᱠᱟᱱᱟ, ᱟᱢ ᱡᱚᱢᱟᱜ ᱮᱢ ᱤᱢᱟᱹᱧ ᱠᱟᱱᱟ? ᱵᱟᱨ ᱦᱚᱲ ᱠᱤᱱ ᱠᱷᱟᱹᱯᱟᱹᱨᱤᱜ ᱠᱟᱱᱟ, ᱚᱸᱰᱮ ᱵᱟᱧᱪᱟᱣ ᱪᱟᱞᱟᱜ ᱯᱮ, ᱫᱩᱜ ᱪᱟᱞᱟᱜ ᱯᱮ᱾ ᱩᱱᱤ ᱞᱟᱹᱭᱟ, "ᱟᱢᱮᱢ ᱵᱟᱲᱟᱭᱟ ᱟᱹᱞᱤᱧ ᱪᱮᱫ ᱠᱷᱟᱹᱛᱤᱨ ᱞᱤᱧ ᱛᱟᱯᱟᱢ ᱠᱟᱱᱟ? ᱟᱢᱮᱢ ᱵᱟᱲᱟᱭᱟ ᱟᱢ ᱡᱮ ᱫᱩᱜ ᱮᱢ ᱦᱮᱡ ᱟᱠᱟᱱ?" ᱚᱱᱮ ᱚᱱᱠᱟ ᱠᱟᱛᱷᱟ, ᱩᱞᱴᱟᱹᱢ ᱯᱷᱟᱥᱟᱜᱼᱟ᱾ ᱟᱢ ᱢᱤᱫ ᱦᱚᱲ ᱮᱠᱥᱤᱰᱮᱱᱴ ᱛᱮ ᱧᱩᱨ ᱠᱚᱜᱼᱟᱭ, ᱟᱢ ᱦᱮᱞᱯ ᱵᱟᱠᱷᱨᱟ ᱩᱱᱤ ᱤᱫᱤᱭ ᱢᱮ ᱦᱚᱥᱯᱤᱴᱟᱞ, ᱦᱚᱥᱯᱤᱴᱟᱞ ᱥᱮᱴᱮᱨᱚᱜ ᱢᱮ, ᱩᱞᱴᱟᱹ ᱟᱢ ᱜᱮᱠᱚ ᱫᱚᱥ ᱢᱮᱭᱟ, ᱟᱢ ᱠᱷᱟᱹᱛᱤᱨ ᱛᱮᱜᱮ ᱱᱩᱭ ᱫᱚᱭ ᱱᱚᱝᱠᱟ ᱟᱠᱟᱱᱟ, ᱵᱟᱠᱷᱟᱡ ᱫᱚ ᱟᱢ ᱜᱮᱢ ᱫᱷᱳᱠᱟ ᱠᱟᱫᱮᱭᱟ᱾ ᱦᱟᱯᱮ, ᱟᱢ ᱟᱞᱚᱢ ᱪᱟᱞᱟᱜᱼᱟ, ᱱᱚᱰᱮ ᱢᱟᱲᱟᱝ ᱥᱚᱞᱵᱷ ᱞᱮᱱ ᱜᱮ, ᱛᱟᱨᱯᱚᱨᱮ ᱪᱟᱞᱟᱜ᱾ ᱢᱟᱱᱮ ᱯᱨᱚᱵᱞᱮᱢ ᱠᱨᱤᱭᱮᱴᱚᱜᱼᱟ, ᱟᱢ ᱢᱤᱫ ᱦᱚᱲ ᱫᱩᱜ ᱮᱢᱮ, ᱯᱨᱚᱵᱞᱮᱢ ᱠᱨᱤᱭᱮᱴᱚᱜᱼᱟ᱾ ᱛᱚ ᱱᱚᱜᱼᱚ ᱱᱚᱝᱠᱟ ᱠᱟᱛᱷᱟ᱾ ᱛᱚ ᱩᱱᱠᱤᱱ ᱜᱚᱢᱠᱮ ᱛᱟᱹᱠᱤᱱ ᱡᱟᱦᱟᱸ ᱠᱚ ᱠᱟᱛᱷᱟ ᱠᱤᱱ ᱞᱟᱹᱭ ᱞᱮᱜᱼᱟ, ᱚᱱᱟ ᱠᱚ ᱤᱫᱤ ᱠᱟᱛᱮ ᱜᱮ ᱢᱤᱫᱴᱮᱱ ᱰᱤᱥᱠᱚᱥ ᱴᱟᱭᱤᱯ ᱤᱧ ᱦᱚᱸ ᱠᱤᱪᱷᱩ ᱜᱟᱱ ᱠᱟᱛᱷᱟᱧ ᱞᱟᱹᱭ ᱥᱚᱫᱚᱨ ᱞᱮᱜᱼᱟ, ᱡᱮ ᱱᱚᱣᱟ ᱠᱚ ᱠᱟᱛᱷᱟ ᱫᱚ ᱱᱤᱛ ᱫᱚ ᱵᱟᱭ ᱥᱚᱴᱷᱤᱠᱟ᱾ ᱱᱤᱛ ᱢᱟ ᱱᱚᱜᱼᱚᱭ ᱱᱟᱭᱴᱤ ᱠᱟᱛᱷᱟ ᱜᱮ ᱡᱩᱫᱤ ᱵᱚᱱ ᱨᱚᱯᱚᱲᱟ, ᱩᱱᱠᱤᱱ ᱠᱤᱱ ᱞᱟᱹᱭ ᱠᱮᱜᱼᱟ ᱱᱟᱭᱴᱤ ᱫᱚ ᱟᱵᱚ ᱥᱟᱶᱛᱟ ᱠᱚᱨᱮ ᱫᱚ ᱴᱷᱤᱠ ᱵᱟᱝᱟ, ᱚᱱᱟ ᱠᱟᱛᱷᱟ ᱜᱮ ᱤᱧᱤᱧ ᱥᱟᱯᱳᱨᱴᱟ, ᱥᱮᱞᱩᱴ ᱟᱹᱧ, ᱟᱹᱰᱤ ᱵᱷᱟᱹᱜᱤ ᱠᱤᱱ ᱞᱟᱹᱭ ᱠᱮᱜᱼᱟ, ᱱᱟᱭᱴᱤ ᱠᱚᱫᱚ ᱵᱟᱭ ᱴᱷᱤᱠᱟᱭ᱾ ᱱᱚᱣᱟ ᱠᱟᱛᱷᱟ ᱛᱤᱱᱟᱹᱜ ᱦᱚᱲ ᱠᱚ ᱟᱸᱡᱚᱢᱮᱜᱼᱟ? ᱟᱸᱡᱚᱢᱮᱜᱼᱟ ᱠᱚ ᱠᱤ? ᱢᱤᱫ ᱦᱚᱲ ᱦᱚᱸ ᱵᱟᱠᱚ ᱟᱸᱡᱚᱢᱟ᱾ ᱟᱨ ᱢᱟᱭᱱᱟᱥ ᱥᱮᱱ ᱠᱚ ᱪᱟᱞᱟᱜᱼᱟ, ᱟᱨᱦᱚᱸ ᱢᱟᱱᱮ ᱱᱟᱭᱴᱤ ᱦᱚᱨᱚᱜ ᱠᱚ ᱜᱮᱠᱚ ᱵᱟᱹᱲᱛᱤᱜᱼᱟ, ᱢᱟᱱᱮ ᱵᱟᱝ ᱦᱚᱨᱚᱜ ᱠᱚ ᱫᱚᱠᱚ ᱠᱚᱢᱚᱜᱼᱟ᱾ ᱠᱟᱛᱷᱟ ᱦᱩᱭᱩᱜ ᱠᱟᱱᱟ, ᱟᱹᱵᱤᱱ ᱡᱟᱦᱟᱸᱭ ᱜᱮ ᱟᱵᱚ ᱧᱮᱞ ᱯᱮ, ᱱᱤᱛᱟᱜ ᱡᱩᱜᱽ ᱨᱮ ᱟᱹᱰᱤᱜᱟᱱ ᱦᱚᱲ ᱚᱱᱠᱟ, ᱢᱟᱱᱮ ᱟᱵᱚ ᱡᱮᱛᱮ ᱞᱟᱹᱭ ᱯᱚᱨᱮ ᱦᱚᱸ ᱵᱟᱠᱚ ᱟᱸᱡᱚᱢᱮᱜᱼᱟ᱾ ᱟᱵᱚ ᱱᱚᱜᱼᱚᱭ ᱡᱮ ᱵᱮᱝᱜᱚᱞ ᱫᱤᱥᱚᱢ ᱨᱮ ᱡᱮ ᱪᱷᱟᱯᱨᱟ ᱪᱷᱟᱯᱨᱤ ᱠᱚ ᱮᱱᱮᱡᱮᱫ ᱫᱚ, ᱩᱱᱟᱹᱜ ᱵᱚᱱ ᱠᱚᱢᱮᱰᱤ, ᱯᱨᱚᱛᱮᱠ ᱠᱚᱢᱮᱰᱤ ᱤᱧ ᱡᱟᱦᱟᱸ ᱠᱚᱨᱮ ᱜᱤᱧ ᱪᱟᱞᱟᱣ ᱟᱠᱟᱱᱟ, ᱤᱧᱤᱧ ᱮᱱᱟᱣᱩᱱᱥ ᱠᱟᱜᱼᱟ ᱡᱮ ᱱᱚᱝᱠᱟ ᱱᱚᱝᱠᱟ ᱫᱚ ᱟᱞᱚᱯᱮ ᱱᱷᱟᱝᱠᱟᱭᱟ, ᱦᱟᱝᱠᱟᱭᱟ, ᱟᱞᱚᱯᱮ ᱱᱚᱝᱠᱟᱭᱟ, ᱠᱚᱢᱮᱰᱤ ᱠᱚᱠᱚ ᱞᱟᱹᱭᱟ᱾ ᱢᱮᱱᱠᱷᱟᱱ ᱵᱟᱝᱟ, ᱪᱤᱞᱤ ᱦᱚᱸ ᱵᱟᱠᱚ ᱟᱸᱡᱚᱢᱟ᱾ ᱚᱸᱰᱮ ᱡᱟᱦᱟᱸ ᱞᱮᱠᱟ ᱜᱩᱰ ᱜᱩᱰ ᱠᱚ ᱮᱱᱮᱡᱼᱟ, ᱡᱟᱦᱟᱸᱭ ᱵᱷᱤᱰᱤᱭᱳ ᱵᱮᱱᱟᱣ ᱠᱟᱛᱷᱟᱭ ᱵᱮᱱᱟᱣᱟᱭ, ᱡᱟᱦᱟᱸᱭ ᱵᱷᱟᱭᱨᱟᱞ ᱠᱟᱛᱷᱟᱭ ᱵᱷᱟᱭᱨᱟᱞᱟᱭ, ᱡᱟᱦᱟᱸᱭ ᱠᱚ ᱧᱮᱞ ᱠᱟᱜ ᱠᱚ ᱜᱮᱭᱟ ᱵᱚᱱ, ᱡᱟᱦᱟᱸᱭ ᱠᱚ ᱤᱭᱩᱴᱩᱵᱟᱨ ᱠᱚᱠᱚ ᱛᱟᱦᱮᱸ ᱠᱚᱜᱼᱟ, ᱢᱤᱢᱤᱫᱴᱟᱝ ᱮᱢᱟᱱ ᱛᱮᱢᱟᱱ ᱡᱟᱭᱜᱟ ᱨᱮᱜᱮ ᱠᱚ ᱯᱷᱳᱠᱟᱥᱟ ᱵᱟᱹᱲᱛᱤ, ᱟᱨ ᱚᱱᱟ ᱠᱚᱜᱮ ᱠᱚ ᱵᱷᱟᱭᱨᱟᱞᱟ, ᱚᱱᱟ ᱠᱚ ᱵᱷᱤᱭᱩᱡᱽ ᱟᱹᱰᱤ ᱠᱚᱴᱟ ᱪᱟᱞᱟᱜᱼᱟ᱾ ᱛᱚ ᱱᱚᱜᱼᱚ ᱱᱚᱝᱠᱟ ᱠᱟᱛᱷᱟ, ᱟᱸᱡᱚᱢ ᱞᱮᱠᱟᱱ ᱠᱚ ᱫᱚ ᱱᱟᱦᱟᱜ ᱡᱩᱜᱽ ᱨᱮᱫᱚ ᱟᱹᱰᱤ ᱠᱚᱢ ᱜᱮᱭᱟ᱾ ᱟᱵᱚ ᱜᱮᱥᱮ ᱵᱚᱱ ᱞᱟᱹᱭ ᱡᱚᱝᱟᱜ ᱠᱟᱱᱟ, ᱠᱤᱱᱛᱩ ᱟᱸᱡᱚᱢ ᱞᱮᱠᱟᱱ ᱠᱚ ᱫᱚ ᱟᱹᱰᱤ ᱠᱚ ᱠᱚᱢᱟ᱾ ᱛᱚ ᱚᱱᱠᱟ ᱜᱮ ᱩᱱᱠᱤᱱ ᱡᱟᱦᱟᱸ ᱠᱟᱛᱷᱟ ᱠᱚᱠᱤᱱ ᱞᱟᱹᱭ ᱞᱮᱜᱼᱟ, ᱚᱱᱟ ᱠᱟᱛᱷᱟ ᱪᱮᱛᱟᱱ ᱨᱮᱜᱮ ᱠᱤᱪᱷᱩ ᱜᱟᱱ ᱠᱟᱛᱷᱟ ᱞᱟᱹᱭ ᱵᱟᱲᱟ ᱦᱩᱭ ᱞᱮᱱᱟ᱾ ᱟᱫᱚ ᱱᱚᱜᱼᱚ ᱱᱚᱣᱟ ᱠᱚ ᱠᱟᱛᱷᱟ ᱠᱚ ᱦᱩᱭ ᱫᱟᱲᱮᱭᱟᱜᱼᱟ, ᱚᱠᱚᱭ ᱠᱚ ᱛᱟᱨ ᱦᱟᱸᱜ ᱠᱷᱟᱨᱟᱯ ᱠᱚ ᱢᱚᱱᱮ ᱠᱟᱜᱼᱟ, ᱚᱱᱟ ᱵᱷᱤᱰᱤᱭᱳ ᱨᱮᱦᱚᱸᱧ ᱞᱟᱹᱭ ᱥᱚᱫᱚᱨ ᱞᱮᱜᱼᱟ᱾ ᱚᱱᱟ ᱵᱷᱤᱰᱤᱭᱳ ᱨᱮᱦᱚᱸᱧ ᱞᱟᱹᱭ ᱥᱚᱫᱚᱨ ᱞᱮᱜᱼᱟ ᱡᱮ ᱤᱧᱟᱹᱜ ᱱᱚᱣᱟ ᱵᱷᱤᱰᱤᱭᱳ ᱧᱮᱞ ᱯᱚᱨᱮ ᱦᱟᱸᱜ ᱟᱹᱰᱤᱜᱟᱱ ᱦᱚᱲ ᱫᱚ ᱦᱟᱸᱜ ᱠᱷᱟᱨᱟᱯ ᱠᱚ ᱢᱚᱱᱮᱭᱟ, ᱞᱟᱹᱭᱟ ᱠᱚ ᱵᱟᱦᱟᱫᱩᱨ ᱵᱟᱹᱵᱩ ᱛᱟᱹᱠᱤᱱ ᱟᱹᱰᱤ ᱯᱷᱟᱞᱛᱩ ᱵᱷᱤᱰᱤᱭᱳ ᱠᱤᱱ ᱵᱮᱱᱟᱣ ᱠᱮᱜᱼᱟ, ᱟᱹᱰᱤ ᱵᱮᱠᱟᱨ ᱵᱷᱤᱰᱤᱭᱳ ᱠᱤᱱ ᱵᱮᱱᱟᱣ ᱠᱮᱜᱼᱟ᱾ ᱟᱨ ᱚᱱᱟ ᱜᱮ ᱦᱩᱭᱱᱟ᱾ ᱛᱟ ᱢᱟᱱᱮ ᱫᱚ ᱤᱧ ᱚᱠᱟᱧ ᱞᱟᱹᱭ ᱞᱮᱜᱼᱟ ᱚᱱᱟ ᱵᱷᱤᱰᱤᱭᱳ ᱨᱮ, ᱚᱱᱟ ᱜᱮ ᱥᱟᱹᱨᱤᱭᱮᱱᱟ᱾ ᱛᱟᱨ ᱢᱟᱱᱮ 100% ᱥᱟᱹᱨᱤ ᱠᱟᱛᱷᱟ ᱛᱚᱵᱮ ᱚᱱᱟ ᱵᱷᱤᱰᱤᱭᱳ ᱨᱤᱧ ᱞᱟᱹᱭ ᱞᱮᱜᱼᱟ᱾ 100% ᱥᱟᱹᱨᱤ ᱠᱟᱛᱷᱟ, 101% ᱥᱟᱹᱨᱤ ᱠᱟᱛᱷᱟᱧ ᱞᱟᱹᱭ ᱠᱟᱜᱼᱟ᱾ ᱯᱟᱹᱛᱭᱟᱹᱣᱤᱧ ᱯᱮ ᱵᱟᱝ ᱯᱮ ᱯᱟᱹᱛᱭᱟᱹᱣᱤᱧ, ᱪᱮᱫᱟᱜ ᱥᱮ ᱤᱧ ᱚᱱᱟ ᱵᱷᱤᱰᱤᱭᱳ ᱨᱮᱜᱮᱧ ᱞᱟᱹᱭ ᱞᱮᱜᱼᱟ, ᱱᱚᱣᱟ ᱵᱷᱤᱰᱤᱭᱳ ᱧᱮᱞ ᱛᱮ ᱦᱟᱸᱜ ᱟᱹᱰᱤᱜᱟᱱ ᱦᱚᱲ ᱠᱚ ᱨᱟᱹᱜᱤᱜᱼᱟ, ᱟᱨ ᱠᱚ ᱨᱟᱹᱜᱤᱭᱮᱱᱟ᱾ ᱨᱟᱹᱜᱤᱭᱮᱱᱟ ᱠᱚ, ᱨᱮᱡᱟᱞᱴ ᱤᱧ ᱴᱷᱮᱡ ᱠᱚᱞ ᱥᱮᱴᱮᱨᱮᱱᱟ, ᱵᱷᱤᱰᱤᱭᱳ ᱰᱤᱞᱤᱴ ᱠᱚ ᱢᱟᱱᱟ ᱠᱤᱫᱤᱧᱟ, ᱢᱟᱱᱮ ᱰᱤᱞᱤᱴ ᱠᱚ ᱢᱮᱛᱟ ᱫᱤᱧᱟ᱾ ᱵᱷᱤᱰᱤᱭᱳ ᱡᱟᱦᱟᱸ ᱪᱟᱹᱞᱩᱜ ᱠᱟᱱ ᱛᱟᱦᱮᱸᱫ, ᱚᱱᱟ ᱠᱚ ᱢᱟᱱᱟ ᱠᱤᱫᱤᱧᱟ, "ᱟᱞᱚᱢ ᱫᱚᱦᱚᱭᱟ ᱵᱷᱤᱰᱤᱭᱳ ᱟᱢᱟᱜ ᱪᱮᱱᱮᱞ ᱨᱮ᱾" ᱚᱱᱟ ᱫᱚ ᱦᱩᱭ ᱫᱟᱲᱮᱭᱟᱜᱼᱟ ᱩᱱᱠᱩ ᱡᱟᱦᱟᱸᱭ ᱛᱚᱠᱚ ᱢᱟᱱᱮ ᱥᱴᱮᱴᱢᱮᱱᱴ ᱠᱚ ᱮᱢ ᱞᱮᱜᱼᱟ, ᱩᱱᱠᱩ ᱰᱤᱯᱟᱨᱴᱢᱮᱱᱴ ᱦᱩᱭᱮᱱ, ᱟᱨ ᱵᱟᱝ ᱡᱟᱦᱟᱸᱭᱟᱜ ᱪᱮᱱᱮᱞ ᱠᱟᱱᱟ ᱩᱱᱠᱩ ᱰᱤᱯᱟᱨᱴᱢᱮᱱᱴ ᱦᱩᱭᱮᱱ᱾ ᱚᱠᱚᱭ ᱛᱟᱨ ᱦᱟᱸᱜ ᱠᱚ ᱠᱚᱞ ᱠᱟᱛᱮᱫ ᱠᱚ ᱢᱟᱱᱮ ᱫᱷᱚᱢᱠᱟᱣ ᱴᱟᱭᱤᱯ ᱜᱮ, ᱱᱚᱣᱟ ᱫᱚ ᱦᱟᱸᱜ ᱫᱷᱚᱢᱠᱟᱣ ᱜᱮᱵᱚᱱ ᱢᱮᱛᱟᱜᱼᱟ᱾ ᱛᱚ ᱚᱱᱮ ᱚᱱᱠᱟ ᱦᱟᱸᱜ ᱤᱧ ᱦᱟᱸᱜ ᱠᱚᱞ ᱠᱟᱛᱮᱫ ᱠᱚ ᱢᱮᱱ ᱠᱟᱣᱫᱤᱧᱟ, ᱱᱚᱝᱠᱟ ᱱᱚᱝᱠᱟ ᱠᱟᱛᱷᱟ, ᱚᱱᱟ ᱵᱷᱤᱰᱤᱭᱳ ᱫᱚ ᱰᱤᱞᱤᱴ᱾ ᱟᱪᱪᱷᱟ, ᱵᱷᱤᱰᱤᱭᱳ ᱰᱤᱞᱤᱴ ᱞᱮᱠᱷᱟᱱ ᱡᱟᱦᱟᱸᱭ ᱯᱩᱭᱥᱟᱹ ᱥᱟᱵ ᱠᱟᱛᱮᱫ ᱱᱟᱭᱴᱤ ᱠᱤᱨᱤᱧ ᱪᱟᱞᱟᱣ ᱠᱚᱜᱼᱟᱭ, ᱩᱱᱤ ᱦᱟᱸᱜ ᱮ ᱨᱩᱣᱟᱹᱲ ᱦᱤᱡᱩᱜᱼᱟᱭ? ᱨᱩᱣᱟᱹᱲ ᱦᱤᱡᱩᱜᱼᱟᱭ, ᱵᱷᱤᱰᱤᱭᱳ ᱰᱤᱞᱤᱴ ᱮᱱᱟ, ᱤᱧᱤᱧ ᱨᱩᱣᱟᱹᱲ ᱦᱮᱡ ᱞᱮᱱ ᱜᱮ? ᱵᱟᱝᱟ, ᱵᱟᱠᱚ ᱨᱩᱣᱟᱹᱲ ᱜᱮᱭᱟ᱾ ᱚᱠᱚᱭ ᱡᱩᱫᱤ ᱯᱩᱭᱥᱟᱹ ᱥᱟᱵ ᱠᱟᱛᱮᱫ ᱱᱟᱭᱴᱤ ᱠᱤᱨᱤᱧ ᱵᱟᱠᱷᱨᱟᱭ ᱢᱚᱱᱮ ᱠᱟᱜ ᱠᱷᱟᱱ ᱫᱚ ᱩᱱᱤ ᱫᱚ ᱦᱟᱸᱜ ᱮ ᱠᱤᱨᱤᱧ ᱜᱮᱭᱟ᱾ ᱤᱧᱤᱧ ᱢᱟᱱᱟ ᱜᱚᱫᱮ ᱨᱮᱦᱚᱸ, ᱜᱚᱦᱚᱲ ᱜᱚᱫᱮ ᱨᱮᱦᱚᱸᱧ ᱩᱱᱤ ᱫᱚᱭ ᱠᱤᱨᱤᱧ ᱜᱮᱭᱟ᱾ ᱛᱚ ᱠᱟᱛᱷᱟ ᱫᱚ ᱚᱱᱠᱟ ᱜᱮ, ᱢᱤᱫᱴᱟᱹᱝ ᱦᱚᱲ ᱯᱟᱹᱨᱣᱟᱹ ᱵᱷᱟᱹᱴᱤ, ᱢᱟᱱᱮ ᱵᱟᱨ ᱛᱮ ᱪᱟᱞᱟᱣ ᱠᱚᱜᱼᱟᱭ, ᱫᱮᱥᱤ ᱯᱟᱹᱨᱣᱟᱹ ᱦᱩᱭᱮᱱ ᱟᱨ ᱵᱟᱝ ᱵᱤᱫᱮᱥᱤ ᱦᱩᱭᱮᱱ, ᱯᱩᱭᱥᱟᱹ ᱥᱟᱵ ᱠᱟᱛᱮᱫ ᱯᱟᱹᱨᱣᱟᱹ ᱧᱩᱭ ᱪᱟᱞᱟᱣ ᱠᱚᱜᱼᱟ᱾ ᱩᱱᱤ ᱦᱚᱸ ᱢᱚᱱᱮᱨᱮ ᱵᱷᱟᱹᱵᱤ ᱦᱩᱭ ᱠᱟᱜᱼᱟᱭ, "ᱤᱧ ᱢᱟ ᱛᱮᱦᱮᱧ ᱯᱟᱹᱨᱣᱟᱹᱧ ᱧᱩᱭᱟ᱾" ᱩᱱᱤ ᱡᱩᱫᱤ ᱯᱟᱹᱨᱣᱟᱹ ᱵᱷᱟᱹᱴᱤ ᱨᱮ ᱪᱟᱞᱟᱣ ᱠᱟᱛᱮ ᱤᱧ ᱜᱚᱦᱚᱲᱮᱭᱟ, "ᱟᱞᱚᱢ ᱧᱩᱭᱟ, ᱟᱞᱚᱢ ᱧᱩᱭᱟ", ᱩᱱᱤ ᱟᱸᱡᱚᱢᱟᱭ ᱠᱤ? ᱵᱟᱭ ᱟᱸᱡᱚᱢ ᱜᱮᱭᱟ, ᱵᱟᱭ ᱟᱸᱡᱚᱢ ᱜᱮᱭᱟ᱾ ᱛᱚ ᱠᱟᱛᱷᱟ ᱫᱚ ᱦᱩᱭᱩᱜ ᱠᱟᱱᱟ ᱱᱚᱜᱼᱚᱭ ᱱᱚᱝᱠᱟ, ᱚᱠᱚᱭ ᱢᱤᱫ ᱫᱷᱟᱣ ᱯᱷᱤᱠᱥ ᱠᱟᱜᱼᱟᱭ ᱢᱟᱭᱤᱱᱰ ᱨᱮ, "ᱤᱧ ᱫᱚ ᱱᱟᱭᱴᱤᱧ ᱦᱚᱨᱚᱜᱽ ᱜᱮᱭᱟ", ᱢᱟᱱᱮ ᱩᱱᱤ ᱫᱚ ᱡᱮᱛᱮ ᱵᱚᱱ ᱵᱩᱡᱷᱟᱹᱣ ᱨᱮᱦᱚᱸᱭ ᱦᱚᱨᱚᱜᱽ ᱜᱮᱭᱟ᱾ ᱚᱠᱚᱭ ᱴᱷᱤᱠᱟᱹ ᱧᱟᱢ ᱠᱟᱜᱼᱟᱭ ᱥᱟᱶᱛᱟ ᱨᱮᱫᱚ ᱱᱚᱣᱟ ᱠᱚᱫᱚ ᱴᱷᱤᱠ ᱵᱟᱭ ᱵᱩᱡᱷᱟᱹᱜ ᱠᱟᱱᱟ, ᱩᱱᱤ ᱫᱚ ᱵᱟᱭ ᱦᱚᱨᱚᱜᱟ᱾ ᱛᱚ ᱠᱟᱛᱷᱟ ᱫᱚ ᱚᱱᱮ ᱚᱱᱠᱟ, ᱚᱠᱚᱭ ᱡᱩᱫᱤ ᱵᱚᱸᱜᱟ ᱵᱩᱨᱩ ᱨᱮ ᱟᱵᱚ ᱢᱟᱜ ᱢᱚᱬᱮ ᱦᱩᱭᱩᱜ ᱠᱟᱱᱟ, ᱟᱨ ᱵᱟᱝ ᱵᱟᱦᱟ ᱯᱚᱨᱚᱵᱽ ᱠᱚ ᱦᱩᱭᱩᱜ ᱠᱟᱱᱟ, ᱚᱸᱰᱮ ᱡᱩᱫᱤ ᱟᱵᱚ ᱟᱵᱚᱣᱟᱜ ᱴᱨᱟᱰᱤᱥᱚᱱᱟᱞ ᱠᱚᱥᱴᱤᱭᱩᱢ ᱛᱮᱵᱚᱱ ᱥᱮᱱᱚᱜᱼᱟ, ᱚᱠᱚᱭ ᱡᱩᱫᱤ ᱩᱭᱦᱟᱹᱨ ᱛᱤᱭᱳᱜ ᱠᱟᱜᱼᱟᱭ, ᱛᱚᱵᱮ ᱫᱚ ᱩᱱᱤ ᱫᱚᱭ ᱦᱚᱨᱚᱜᱽ ᱜᱮᱭᱟ᱾ ᱟᱨ ᱚᱠᱚᱭ ᱡᱩᱫᱤ ᱵᱷᱟᱹᱵᱤᱭᱮᱜᱼᱟᱭ, "ᱤᱧ ᱫᱚ ᱡᱤᱱᱥ ᱦᱚᱨᱚᱜ ᱠᱟᱛᱮᱫ ᱜᱤᱧ ᱪᱟᱞᱟᱜᱼᱟ, ᱚᱠᱚᱭ ᱪᱮᱫ ᱮ ᱪᱤᱠᱟᱹᱧᱟ?" ᱩᱱᱤ ᱫᱚ ᱪᱟᱞᱟᱜ ᱜᱮᱭᱟᱭ, ᱟᱨ ᱪᱮᱫ ᱦᱚᱸ ᱵᱟᱵᱚᱱ ᱪᱤᱠᱟᱹ ᱫᱟᱲᱮᱭᱟᱭ ᱜᱮᱭᱟ᱾ ᱚᱱᱠᱟ ᱦᱚᱸ ᱧᱮᱞ ᱟᱠᱟᱱᱟ, ᱪᱮᱫ ᱦᱚᱸ ᱵᱟᱵᱚᱱ ᱪᱤᱠᱟᱹ ᱫᱟᱲᱮᱭᱟᱠᱚᱣᱟ᱾ ᱟᱵᱚ ᱢᱟᱵᱚᱱ ᱧᱮᱞᱮᱭᱟ, "ᱚᱦᱚ, ᱩᱱᱤ ᱦᱚᱨᱚᱜ ᱠᱟᱜᱼᱟᱭ ᱵᱟ, ᱦᱚ, ᱚᱠᱚᱭ ᱦᱟᱸᱜ ᱚᱠᱚᱭ ᱵᱩᱞ ᱧᱚᱜ ᱜᱮ ᱠᱷᱟᱱ ᱩᱱᱤ ᱦᱟᱸᱜ ᱞᱟᱹᱭ, 'ᱮᱭ, ᱮᱭ, ᱮᱭ, ᱟᱞᱚᱢ ᱵᱚᱞᱚᱱᱟ, ᱟᱞᱚᱢ ᱵᱚᱞᱚᱱᱟ, ᱟᱢ ᱥᱩᱴᱮᱢ ᱦᱚᱨᱚᱜ ᱠᱟᱜᱼᱟ, ᱟᱞᱚᱢ ᱵᱚᱞᱚᱱᱟ,'" ᱚᱱᱠᱟ ᱠᱚ ᱢᱮᱛᱟᱭᱟ᱾ ᱟᱨ ᱵᱟᱠᱷᱟᱡ ᱫᱚ ᱢᱮᱱ ᱦᱚᱸ ᱵᱟᱠᱚ ᱢᱮᱛᱟᱭᱟ᱾ ᱚᱱᱠᱟ ᱦᱚᱸᱧ ᱧᱮᱞ ᱠᱟᱜᱼᱟ ᱟᱹᱰᱤᱜᱟᱱ ᱥᱤᱪᱩᱭᱮᱥᱚᱱ᱾ ᱤᱧ ᱫᱚ ᱢᱮᱫ ᱛᱮ ᱧᱮᱞᱟᱜ ᱜᱤᱧ ᱞᱟᱹᱭᱮᱜᱼᱟ, ᱡᱟᱦᱟᱸ ᱠᱚ ᱧᱮᱞ ᱠᱟᱜᱼᱟ ᱚᱱᱟ᱾ ᱱᱚᱜᱼᱚᱭ ᱱᱚᱝᱠᱟ ᱦᱩᱭᱩᱜᱼᱟ᱾ ᱛᱚ ᱟᱵᱚᱣᱟᱜ ᱴᱨᱟᱰᱤᱥᱚᱱᱟᱞ ᱡᱟᱭᱜᱟ ᱨᱮ, ᱵᱚᱸᱜᱟ ᱵᱩᱨᱩ ᱡᱟᱭᱜᱟ ᱨᱮ ᱵᱚᱸᱜᱟ ᱵᱩᱨᱩ ᱜᱮᱴᱚᱯ ᱵᱚᱱ ᱪᱟᱞᱟᱣᱮᱱᱟ, ᱚᱱᱠᱟ ᱜᱮ᱾ ᱟᱨ ᱚᱠᱟ ᱠᱚ ᱟᱵᱚᱣᱟᱜ ᱴᱨᱟᱰᱤᱥᱚᱱᱟᱞ ᱫᱚᱨᱠᱟᱨ, ᱵᱟᱯᱞᱟ ᱠᱚᱨᱮ ᱟᱨ ᱵᱟᱝ ᱵᱚᱸᱜᱟ ᱵᱩᱨᱩ ᱠᱚ ᱡᱚᱠᱷᱟ ᱟᱨ ᱵᱟᱝ ᱵᱟᱦᱟ ᱯᱚᱨᱚᱵᱽ ᱠᱚ ᱡᱚᱠᱷᱟ, ᱫᱟᱸᱥᱟᱭ ᱡᱚᱠᱷᱟ ᱫᱟᱸᱥᱟᱭ ᱞᱮᱠᱟ, ᱛᱚ ᱚᱱᱮ ᱚᱱᱟ ᱠᱚᱨᱮ ᱤᱱᱠᱟᱹ ᱜᱮᱵᱚᱱ ᱦᱚᱨᱚᱜ ᱠᱷᱟᱱ ᱚᱱᱟ ᱫᱚ ᱴᱨᱟᱰᱤᱥᱚᱱ ᱵᱚᱱ ᱢᱮᱛᱟᱜ ᱠᱟᱱᱟ᱾ ᱤᱱᱟᱹ ᱵᱟᱫᱮ ᱫᱟᱠᱟ ᱡᱚᱢ ᱡᱚᱠᱷᱟ ᱢᱤᱫ ᱦᱚᱲ ᱜᱟᱢᱪᱷᱟ ᱯᱟᱴᱷᱮ ᱠᱟᱛᱮ ᱮ ᱡᱚᱢᱟᱭ, ᱩᱱᱤᱧ ᱢᱮᱛᱟᱭᱟ, "ᱜᱟᱢᱪᱷᱟ ᱪᱮᱫᱟᱜ ᱮᱢ ᱯᱟᱴᱷᱮᱭᱮᱱᱟ?" ᱩᱱᱤ ᱟᱸᱡᱚᱢᱟᱭ ᱠᱤ? ᱵᱟᱭ ᱛᱷᱟᱯᱟ ᱢᱮᱭᱟᱭ? ᱛᱚ ᱱᱚᱜᱼᱚ ᱱᱚᱝᱠᱟ ᱠᱟᱛᱷᱟ, ᱢᱤᱫ ᱦᱚᱲ ᱴᱟᱺᱰᱤ ᱡᱚᱝᱮ ᱪᱟᱞᱟᱣ ᱠᱟᱱᱟ, ᱢᱤᱫ ᱦᱚᱲ ᱡᱟᱛᱨᱟ ᱧᱮᱞᱮ ᱪᱟᱞᱟᱣ ᱠᱟᱱᱟᱭ᱾ ᱡᱟᱛᱨᱟ ᱧᱮᱞᱮ ᱪᱟᱞᱟᱣ ᱠᱟᱱᱟᱭ, ᱢᱤᱫᱴᱟᱝ ᱠᱩᱲᱤ ᱜᱤᱫᱽᱨᱟᱹ ᱜᱮ ᱡᱟᱛᱨᱟ ᱧᱮᱞᱮ ᱪᱟᱞᱟᱣ ᱠᱟᱱᱟ, ᱥᱚᱴᱟᱜ ᱮ ᱦᱚᱨᱚᱜ ᱠᱟᱜᱼᱟᱭ᱾ ᱥᱚᱴ ᱢᱟᱱᱮ ᱡᱟᱦᱟᱸ ᱠᱚ ᱞᱟᱹᱭᱟ ᱦᱚᱴᱟᱜ, ᱠᱟᱹᱴᱤᱡ ᱠᱟᱹᱴᱤᱡ ᱡᱤᱱᱥᱮ ᱦᱚᱨᱚᱜ ᱠᱟᱜᱼᱟᱭ, ᱪᱟᱞᱟᱣ ᱟᱠᱟᱱᱟ᱾ ᱩᱱᱤᱧ ᱧᱟᱢ ᱠᱮᱫᱮᱭᱟ, ᱩᱱᱤᱧ ᱢᱮᱛᱟᱭᱟ, "ᱵᱤᱴᱤ, ᱪᱮᱫᱟᱜ ᱠᱟᱹᱴᱤᱡᱟᱜ ᱫᱚᱢ ᱦᱚᱨᱚᱜᱮᱜᱼᱟ? ᱥᱟᱱᱛᱟᱲ ᱥᱚᱢᱟᱡᱽ ᱨᱮᱫᱚ ᱱᱚᱣᱟ ᱠᱚᱫᱚ ᱵᱟᱠᱚ ᱮᱞᱟᱣᱟ, ᱪᱮᱫ ᱠᱷᱟᱹᱛᱤᱨᱮᱢ ᱦᱚᱨᱚᱜᱮᱜᱼᱟ?" ᱩᱱᱤ ᱱᱚᱣᱟ ᱠᱟᱛᱷᱟᱭ ᱢᱤᱛᱟᱹᱧᱟᱭ, "ᱟᱢ ᱡᱚᱢᱟᱜ ᱮᱢ ᱮᱢᱟᱫᱤᱧᱟ ᱠᱤ? ᱟᱢᱟᱜ ᱯᱩᱭᱥᱟᱹ ᱛᱮ ᱤᱧ ᱱᱚᱣᱟ ᱦᱚᱴ ᱯᱮᱱᱴ ᱤᱧ ᱠᱤᱨᱤᱧ ᱠᱟᱜᱼᱟ ᱠᱤ? ᱟᱢᱟᱜ ᱯᱩᱭᱥᱟᱹ ᱛᱮ ᱱᱚᱣᱟ ᱡᱤᱱᱥ ᱤᱧ ᱠᱤᱨᱤᱧ ᱠᱟᱜᱼᱟ ᱠᱤ? ᱟᱫᱚ ᱪᱮᱫ ᱠᱷᱟᱹᱛᱤᱨᱮᱢ ᱢᱟᱱᱟᱧ ᱠᱟᱱᱟ?" ᱵᱟᱥ, ᱠᱟᱛᱷᱟ ᱪᱟᱵᱟᱭᱮᱱᱟ᱾ ᱠᱟᱛᱷᱟ ᱪᱟᱵᱟᱭᱮᱱᱟ, ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱟᱞᱵᱚᱢ ᱤᱱᱰᱟᱥᱴᱨᱤ ᱨᱮ ᱠᱟᱹᱴᱤᱡ ᱠᱟᱹᱴᱤᱡ ᱦᱚᱨᱚᱜ ᱠᱟᱛᱮᱫ ᱠᱚ ᱮᱱᱮᱡᱮᱜᱼᱟ᱾ ᱢᱮᱫ ᱛᱮ ᱰᱷᱩᱨᱩ ᱰᱷᱩᱨᱩ ᱠᱚᱭᱚᱜ ᱠᱟᱛᱮᱫ ᱵᱚᱱ ᱠᱚᱭᱚᱜ ᱠᱟᱜ ᱠᱟᱱᱟ᱾ ᱦᱟᱲᱟᱢᱮᱱᱮ, ᱵᱩᱰᱷᱤᱭᱮᱱᱮ, ᱠᱚᱲᱟᱭᱮᱱᱮ, ᱠᱩᱲᱤᱭᱮᱱᱮ, ᱡᱷᱚᱛᱚ ᱦᱚᱲ ᱵᱚᱱ ᱠᱚᱭᱚᱜ ᱠᱟᱜ ᱠᱟᱱᱟ᱾ ᱚᱱᱟ ᱫᱚ ᱴᱷᱤᱠ ᱜᱮᱭᱟ, ᱩᱠᱩ ᱩᱠᱩ ᱛᱮᱵᱚᱱ ᱧᱮᱞᱮᱜᱼᱟ᱾ ᱦᱟᱸᱰᱮ ᱦᱚᱨᱚᱜ ᱠᱟᱛᱮᱫ ᱫᱤᱥᱚᱢ ᱦᱚᱲ ᱠᱚ ᱥᱚᱫᱚᱨ ᱟᱠᱚ ᱠᱟᱱᱟ, ᱚᱱᱟ ᱦᱚᱸ ᱴᱷᱤᱠ ᱜᱮᱭᱟ, ᱥᱟᱶᱛᱟ ᱨᱮ ᱪᱟᱹᱞᱩ ᱠᱟᱱᱟ᱾ ᱚᱱᱟ ᱤᱫᱤ ᱠᱟᱛᱮᱫ ᱪᱮᱫ ᱦᱚᱸ ᱮᱠᱥᱚᱱ ᱵᱟᱝᱟ, ᱪᱮᱫ ᱦᱚᱸ ᱵᱟᱝᱟ, ᱚᱱᱟ ᱠᱚᱫᱚ ᱴᱷᱤᱠ ᱴᱷᱟᱠ ᱜᱮᱭᱟ, ᱡᱚᱛᱚᱱᱟᱜ ᱜᱮ ᱚᱠᱟ ᱜᱮᱭᱟ᱾ ᱚᱱᱠᱟ ᱜᱮ ᱡᱟᱛᱨᱟ ᱯᱟᱹᱴᱤ ᱨᱮ ᱢᱮᱫ ᱛᱮ ᱥᱟᱢᱟᱝ ᱨᱮ ᱫᱩᱲᱩᱵ ᱠᱟᱛᱮᱫ ᱵᱚᱱ ᱧᱮᱞᱮᱜᱼᱟ, ᱚᱸᱰᱮ ᱡᱟᱛᱨᱟ ᱦᱩᱭᱩᱜ ᱠᱟᱱᱟ, ᱚᱸᱰᱮ ᱠᱚ ᱮᱱᱮᱡᱮᱜᱼᱟ᱾ ᱚᱸᱰᱮ ᱦᱚᱸ ᱩᱱᱠᱩ ᱡᱮ ᱡᱟᱦᱟᱸᱭ ᱰᱮᱱᱥᱚᱨ ᱠᱚᱠᱚ ᱫᱩᱲᱩᱵ ᱠᱟᱱᱟ, ᱩᱱᱠᱩ ᱦᱚᱸ ᱥᱚᱴ ᱥᱚᱴᱟᱜ ᱠᱚ ᱦᱚᱨᱚᱜ ᱠᱟᱛᱮᱫ ᱠᱚ ᱮᱱᱮᱡᱮᱜ ᱜᱮᱭᱟ, ᱚᱱᱟ ᱦᱚᱸᱵᱚᱱ ᱠᱚᱭᱚᱜᱮᱫ ᱜᱮᱭᱟ, ᱚᱱᱟ ᱦᱚᱸ ᱟᱹᱰᱤ ᱥᱟᱨᱦᱟᱣ, ᱟᱹᱰᱤ ᱵᱷᱟᱹᱜᱤ, ᱟᱹᱰᱤ ᱥᱮᱛᱟᱜ ᱟᱨᱦᱚᱸ ᱵᱚᱱ ᱞᱟᱹᱭᱟ, ᱟᱹᱰᱤ ᱵᱷᱟᱹᱜᱤ ᱯᱮ ᱡᱟᱛᱨᱟ ᱠᱮᱜᱼᱟ, ᱟᱹᱰᱤ ᱵᱷᱟᱹᱜᱤ ᱡᱟᱛᱨᱟᱴᱟ ᱟᱹᱰᱤ ᱢᱟᱱᱛᱮ ᱦᱚᱵᱚ᱾ ᱱᱚᱜᱼᱚᱭ ᱧᱮᱞ ᱛᱟᱵᱚᱱ ᱯᱮ, ᱱᱚᱜᱼᱚ ᱱᱚᱝᱠᱟ ᱥᱤᱪᱩᱭᱮᱥᱚᱱ᱾ ᱛᱚ ᱪᱮᱫ ᱤᱧ ᱞᱟᱹᱭᱟ, ᱟᱫᱚ ᱱᱚᱜᱼᱚᱭ ᱱᱚᱣᱟ ᱠᱚ ᱠᱟᱛᱷᱟ ᱜᱮ ᱡᱟᱦᱟᱸ ᱥᱟᱹᱨᱤ ᱜᱷᱚᱴᱚᱱᱟ, ᱚᱱᱟ ᱠᱚᱜᱮ ᱞᱟᱹᱭ ᱥᱚᱫᱚᱨ ᱦᱩᱭ ᱟᱠᱟᱱᱟ ᱚᱱᱟ ᱵᱷᱤᱰᱤᱭᱳ ᱨᱮᱫᱚ᱾ ᱟᱫᱚ ᱱᱚᱣᱟ ᱠᱚ ᱠᱟᱛᱷᱟ ᱜᱮ ᱟᱹᱰᱤᱜᱟᱱ ᱦᱚᱲ ᱵᱟᱝ ᱵᱚᱱ ᱠᱩᱥᱤ ᱠᱟᱣᱟᱜᱼᱟ, ᱚᱱᱟ ᱦᱤᱥᱟᱹᱵ ᱛᱮ ᱤᱧ ᱴᱷᱮᱱ ᱠᱚᱞ ᱠᱟᱛᱮᱫ ᱦᱟᱸᱜ ᱱᱚᱜᱼᱚ ᱱᱚᱝᱠᱟ ᱠᱚ ᱢᱮᱱ ᱠᱟᱣᱫᱤᱧᱟ, ᱰᱤᱞᱤᱴ ᱯᱮ᱾ ᱴᱷᱤᱠ ᱜᱮᱭᱟ, ᱟᱯᱮ ᱡᱩᱫᱤ ᱵᱟᱹᱲᱤᱡ ᱯᱮ ᱵᱩᱡᱷᱟᱹᱣᱮᱫᱼᱟ, ᱴᱷᱤᱠ ᱜᱮᱭᱟ, ᱤᱧ ᱰᱤᱞᱤᱴᱮᱜᱼᱟ, ᱵᱷᱤᱰᱤᱭᱳ ᱤᱧᱟᱹᱜ ᱪᱮᱱᱮᱞ ᱨᱮ ᱵᱟᱝ ᱯᱮ ᱧᱟᱢᱟ, ᱚᱱᱟ ᱵᱷᱤᱰᱤᱭᱳ ᱱᱤᱛ ᱜᱤᱧ ᱰᱤᱞᱤᱴᱮᱜᱼᱟ᱾ ᱤᱧ ᱴᱷᱮᱡ ᱫᱚ ᱠᱚᱱᱴᱮᱱᱴ ᱚᱵᱷᱟᱵᱽ ᱵᱟᱹᱱᱩᱜᱼᱟ᱾ ᱟᱨ ᱡᱮ ᱟᱯᱮᱭᱟᱜ ᱵᱷᱤᱰᱤᱭᱳᱧ ᱫᱚᱦᱚᱭ ᱠᱷᱟᱱ ᱦᱟᱸᱜ ᱤᱧ ᱟᱹᱰᱤ ᱢᱟᱨᱟᱝ ᱠᱤᱥᱟᱹᱬᱤᱧ ᱵᱮᱱᱟᱜᱼᱟ, ᱚᱱᱠᱟ ᱠᱟᱛᱷᱟ ᱫᱚ ᱵᱟᱝᱟ᱾ ᱡᱮᱦᱮᱛᱩ ᱟᱯᱮ ᱠᱷᱟᱨᱟᱯ ᱯᱮ ᱵᱩᱡᱷᱟᱹᱣ ᱠᱟᱜᱼᱟ, ᱛᱚᱵᱮ ᱫᱚᱧ ᱰᱤᱞᱤᱴᱮᱜᱼᱟ᱾ ᱟᱯᱮ ᱪᱮᱠ ᱫᱟᱲᱮᱭᱟᱜᱼᱟ ᱯᱮ, ᱪᱮᱱᱮᱞ ᱨᱮ ᱚᱱᱟ ᱵᱷᱤᱰᱤᱭᱳ ᱵᱟᱹᱱᱩᱜᱼᱟ᱾ ᱵᱟᱹᱦᱩ ᱠᱩᱲᱤ ᱱᱟᱭᱴᱤ ᱦᱚᱨᱚᱜ ᱢᱟᱱᱟ ᱜᱮᱭᱟ, ᱚᱱᱟᱧ ᱰᱤᱞᱤᱴ ᱠᱟᱜᱼᱟ᱾ ᱟᱨ ᱱᱚᱜᱼᱚ ᱱᱚᱝᱠᱟ ᱠᱟᱛᱷᱟ, ᱱᱚᱜᱼᱚ ᱱᱚᱣᱟ ᱥᱤᱪᱩᱭᱮᱥᱚᱱ ᱜᱤᱧ ᱞᱟᱹᱭᱟᱫ ᱯᱮ ᱛᱟᱵᱚᱱᱟ᱾ ᱟᱨ ᱡᱟᱦᱟᱸᱧ ᱞᱟᱹᱭ ᱞᱮᱜᱼᱟ ᱚᱱᱟᱜᱮ ᱦᱩᱭᱱᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾